ᱳᱢ ᱥᱟᱱᱛᱤ᱾ 4/12/2022᱾ ᱵᱤᱱᱛᱤ ᱢᱩᱨᱟᱹᱞᱤ᱾ ᱥᱟᱹᱜᱩᱱ ᱥᱮᱛᱟᱜ ᱨᱮᱱᱟᱜ ᱥᱟᱹᱜᱩᱱ ᱡᱚᱦᱟᱨ᱾ ᱛᱮᱦᱮᱧ ᱫᱚ ᱦᱩᱰᱤᱧ ᱢᱟᱪᱷᱟ ᱢᱤᱫᱴᱟᱝ ᱵᱤᱱᱛᱤ ᱵᱚᱱ ᱟᱸᱡᱚᱢ ᱜᱚᱫ ᱞᱮᱜᱮ᱾ ᱵᱤᱱᱛᱤ ᱫᱚ ᱡᱤᱣᱤ ᱥᱟᱹᱜᱟᱹᱭ ᱨᱮᱱᱟᱜ, ᱥᱤᱨᱡᱚᱱᱤᱭᱟᱹ ᱡᱤᱣᱤ ᱟᱯᱟᱛᱟᱜ ᱵᱤᱱᱛᱤ ᱢᱩᱨᱟᱹᱞᱤ᱾ ᱛᱮᱦᱮᱧ ᱫᱚ ᱵᱟᱵᱟ ᱪᱮᱫ ᱠᱚᱭ ᱢᱮᱱ ᱟᱠᱟᱜᱼᱟ? ᱨᱩᱢ ᱥᱮᱨᱢᱟ ᱢᱟᱱᱟᱣ ᱵᱟᱛᱟᱣ ᱢᱮᱱᱮᱫ ᱱᱟᱯᱟᱭ ᱜᱤᱫᱟᱹᱨᱟᱜ ᱩᱯᱨᱩᱢ ᱮᱢᱚᱜ᱾ ᱨᱩᱢ ᱥᱮᱨᱢᱟ ᱢᱟᱱᱟᱣ ᱵᱟᱛᱟᱣ ᱢᱮᱱᱮᱫ ᱱᱟᱯᱟᱭ ᱜᱤᱫᱟᱹᱨᱟᱜ ᱩᱯᱨᱩᱢ ᱮᱢᱚᱜ᱾ ᱨᱩᱢ ᱥᱮᱨᱢᱟ ᱢᱟᱱᱟᱣ ᱵᱟᱛᱟᱣ ᱢᱮᱱᱮᱫ ᱱᱟᱯᱟᱭ ᱜᱤᱫᱟᱹᱨᱟᱜ ᱩᱯᱨᱩᱢ ᱮᱢᱚᱜ᱾ ᱛᱮᱦᱮᱧ ᱨᱩᱢ ᱠᱟᱛᱮ ᱵᱟᱵᱟ ᱟᱡᱨᱮᱱ ᱨᱩᱢ ᱢᱩᱴᱷᱟᱹᱱ ᱜᱤᱫᱟᱹᱨ ᱠᱚ ᱥᱟᱶ ᱮ ᱧᱮᱯᱮᱞ ᱨᱚᱯᱚᱲ ᱠᱟᱱᱟ᱾ ᱛᱮᱦᱮᱧ ᱨᱩᱢ ᱠᱟᱛᱮ ᱵᱟᱵᱟ ᱟᱡᱨᱮᱱ ᱨᱩᱢ ᱢᱩᱴᱷᱟᱹᱱ ᱜᱤᱫᱟᱹᱨ ᱠᱚ ᱥᱟᱶ ᱮ ᱧᱮᱯᱮᱞ ᱨᱚᱯᱚᱲ ᱠᱟᱱᱟ᱾ ᱨᱩᱢ ᱢᱮᱱᱮᱫ ᱦᱚᱲᱢᱚ ᱨᱮ ᱛᱟᱦᱮᱸ ᱠᱟᱛᱮ ᱦᱚᱸ ᱵᱷᱮᱜᱟᱨ᱾ ᱨᱩᱢ ᱵᱟᱵᱟ ᱥᱚᱢᱟᱱ ᱵᱷᱮᱜᱟᱨ᱾ ᱡᱷᱚᱛᱚ ᱜᱤᱫᱟᱹᱨ ᱠᱚᱜᱮ ᱟᱹᱰᱤ ᱜᱚᱱᱚᱝᱟᱱ ᱱᱚᱣᱟ ᱥᱮᱨᱢᱟ ᱨᱮ ᱵᱟᱵᱟ ᱥᱚᱢᱟᱱ ᱵᱮᱱᱟᱣ ᱨᱮᱱᱟᱜ ᱫᱤᱥᱟᱹ ᱨᱮ ᱛᱟᱦᱮᱸ ᱠᱟᱛᱮ ᱡᱚᱛᱷᱟᱛ ᱫᱟᱲᱮ ᱛᱮ ᱟᱹᱰᱤ ᱱᱟᱯᱟᱭ ᱯᱩᱨᱟᱹᱥᱟᱹᱛ ᱠᱚ ᱠᱚᱨᱟᱣᱮᱫᱼᱟ᱾ ᱡᱷᱚᱛᱚ ᱜᱤᱫᱟᱹᱨ ᱠᱚᱜᱮ ᱟᱹᱰᱤ ᱜᱚᱱᱚᱝᱟᱱ ᱱᱚᱣᱟ ᱥᱮᱨᱢᱟ ᱨᱮ ᱵᱟᱵᱟ ᱥᱚᱢᱟᱱ ᱵᱮᱱᱟᱣ ᱨᱮᱱᱟᱜ ᱫᱤᱥᱟᱹ ᱨᱮ ᱛᱟᱦᱮᱸ ᱠᱟᱛᱮ ᱡᱚᱛᱷᱟᱛ ᱫᱟᱲᱮ ᱛᱮ ᱟᱹᱰᱤ ᱱᱟᱯᱟᱭ ᱯᱩᱨᱟᱹᱥᱟᱹᱛ ᱠᱚ ᱠᱚᱨᱟᱣᱮᱫᱼᱟ᱾ ᱫᱤᱥᱟᱹ ᱥᱟᱶᱛᱮ ᱫᱤᱥ ᱦᱩᱫᱤᱥ ᱠᱚᱦᱚᱸ ᱠᱚ ᱟᱫᱮᱨ ᱡᱚᱝ ᱠᱟᱱᱟ᱾ ᱵᱟᱵᱟ ᱫᱟᱫᱟ ᱛᱟᱹᱠᱤᱱ ᱡᱷᱚᱛᱚ ᱜᱤᱫᱟᱹᱨ ᱠᱚᱣᱟᱜ ᱯᱩᱨᱟᱹᱥᱟᱹᱛ ᱧᱮᱞ ᱠᱟᱛᱮ ᱞᱟᱸᱫᱟ ᱡᱚᱝ ᱠᱟᱱᱟ ᱠᱤᱱ᱾ ᱡᱷᱚᱛᱚ ᱜᱮᱠᱚ ᱵᱩᱡᱷᱟᱹᱣ ᱧᱟᱢ ᱟᱠᱟᱫᱼᱟ ᱡᱮ ᱱᱚᱣᱟ ᱜᱮ ᱠᱟᱱᱟ ᱥᱚᱢᱟᱱ ᱵᱮᱱᱟᱣ ᱨᱮᱱᱟᱜ, ᱥᱚᱦᱟᱜᱤ ᱵᱮᱱᱟᱣ ᱨᱮᱱᱟᱜ ᱩᱯᱨᱩᱢ ᱠᱟᱱᱟ᱾ ᱚᱱᱟᱛᱮ ᱱᱚᱝᱠᱟᱱ ᱥᱟᱹᱵᱩᱛ ᱮᱢᱚᱜ ᱜᱤᱫᱟᱹᱨ ᱠᱚᱜᱮ ᱥᱩᱯᱩᱛ ᱜᱤᱫᱟᱹᱨ ᱠᱚ ᱞᱟᱹᱭᱚᱜᱼᱟ, ᱱᱟᱯᱟᱭ ᱜᱤᱫᱽᱨᱟᱹ ᱠᱚ ᱞᱟᱹᱭᱚᱜᱼᱟ᱾ ᱛᱚ ᱱᱟᱯᱟᱭ ᱜᱤᱫᱟᱹᱨ ᱠᱚ ᱧᱮᱞ ᱠᱟᱛᱮ ᱵᱟᱵᱟ ᱫᱟᱫᱟ ᱛᱟᱹᱠᱤᱱ ᱟᱹᱰᱤ ᱠᱩᱥᱤᱜ ᱠᱟᱱᱟ ᱠᱤᱱ ᱟᱨ ᱜᱚᱱᱚᱝᱟᱱ ᱮᱠᱥᱴᱨᱟ ᱜᱚᱲᱚ ᱦᱚᱸᱠᱤᱱ ᱮᱢᱚᱜ ᱠᱟᱱᱟ᱾ ᱠᱩᱥᱤᱜ ᱠᱟᱱᱟ ᱠᱤᱱ ᱟᱨ ᱟᱹᱰᱤ ᱜᱚᱱᱚᱝᱟᱱ ᱮᱠᱥᱴᱨᱟ ᱜᱚᱲᱚ, ᱵᱷᱮᱜᱟᱨ ᱛᱮᱭᱟᱜ ᱮᱠᱥᱴᱨᱟ ᱜᱚᱲᱚ ᱠᱤᱱ ᱮᱢᱚᱜ ᱠᱟᱱᱟ᱾ ᱛᱤᱱᱟᱹᱜ ᱦᱤᱢᱢᱚᱛ ᱟᱹᱱᱤᱡ ᱮᱢ ᱵᱮᱱᱟᱣᱜᱼᱟ, ᱩᱱᱟᱹᱜ ᱨᱮᱱᱟᱜ ᱟᱛᱷᱟᱢ ᱜᱩᱱ ᱯᱟᱹᱣᱲᱤ ᱵᱟᱵᱟᱦᱟᱜ ᱮᱢ ᱧᱟᱢᱟ᱾ ᱛᱤᱱᱟᱹᱜ ᱦᱤᱢᱢᱚᱛ ᱟᱹᱱᱤᱡ ᱮᱢ ᱵᱮᱱᱟᱣᱜᱼᱟ, ᱩᱱᱟᱹᱜ ᱜᱮ ᱟᱛᱷᱟᱢ ᱜᱩᱱ ᱯᱟᱹᱣᱲᱤ ᱵᱟᱵᱟᱦᱟᱜ ᱮᱢ ᱧᱟᱢᱟ᱾ ᱥᱟᱹᱦᱤᱢ ᱵᱮᱱᱟᱣ ᱩᱛᱟᱹᱨᱚᱜᱼᱟ᱾ ᱱᱚᱝᱠᱟᱱ ᱜᱤᱫᱟᱹᱨ ᱠᱚᱣᱟᱜ ᱱᱤᱥᱟᱹᱱ ᱚᱠᱟ ᱞᱮᱠᱟ ᱦᱩᱭᱩᱜᱼᱟ? ᱡᱟᱦᱟᱸ ᱞᱮᱠᱟ ᱟᱯᱟᱫᱟᱜ ᱧᱩᱢ ᱧᱩᱛᱩᱢ ᱢᱮᱱᱟᱜᱼᱟ ᱡᱮ ᱵᱟᱵᱟᱦᱟᱜ ᱵᱷᱟᱱᱰᱟᱨ ᱫᱚ ᱡᱚᱛᱷᱟᱛ ᱯᱮᱨᱮᱡ ᱜᱮᱭᱟ, ᱱᱚᱝᱠᱟᱱ ᱥᱟᱹᱯᱩᱛ ᱜᱤᱫᱽᱨᱟᱹ ᱠᱚᱣᱟᱜ ᱡᱚᱛᱷᱟᱛ ᱥᱟᱱᱟᱢ ᱠᱚᱣᱟᱜ ᱦᱨᱤᱫᱚᱭ ᱨᱤᱱᱤᱡ ᱥᱚᱦᱟᱜᱽ ᱨᱮᱱᱟᱜ ᱛᱷᱩᱢ ᱛᱮ, ᱥᱟᱱᱟᱢ ᱠᱚᱣᱟᱜ ᱥᱚᱯᱚᱦᱚᱫ ᱨᱮᱱᱟᱜ ᱟᱹᱭᱠᱟᱹᱣ ᱛᱮ, ᱡᱷᱚᱛᱚ ᱞᱮᱠᱟᱱ ᱠᱷᱟᱡᱟᱱᱟ ᱛᱮ ᱵᱷᱟᱱᱰᱟᱨ ᱯᱮᱨᱮᱡ ᱜᱮ ᱛᱟᱦᱮᱱᱟ᱾ ᱡᱟᱦᱟᱸ ᱞᱮᱠᱟᱱᱟᱜ ᱠᱷᱟᱡᱟᱱᱟ ᱛᱮᱜᱮ ᱱᱤᱡᱮ ᱫᱚ ᱠᱷᱟᱹᱞᱤ ᱵᱟᱝ ᱮ ᱟᱹᱭᱠᱟᱹᱣᱟ᱾ ᱩᱱᱤᱭᱟᱜ ᱦᱨᱤᱫᱚᱭ ᱨᱮᱫᱚ ᱱᱚᱣᱟ ᱥᱮᱨᱮᱧ ᱜᱮ ᱥᱟᱰᱮ ᱛᱟᱨᱠᱚᱜᱼᱟ, ᱥᱟᱰᱮ ᱟᱸᱡᱚᱢᱚᱜᱼᱟ, ᱵᱟᱝ ᱧᱟᱢ ᱞᱮᱠᱟᱱᱟᱜ ᱡᱤᱱᱤᱥ ᱵᱟᱹᱱᱩᱜᱼᱟ ᱵᱟᱵᱟᱦᱟᱜ ᱟᱨ ᱜᱤᱫᱟᱹᱨ ᱠᱚᱣᱟᱜ ᱵᱷᱟᱱᱰᱟᱨ ᱨᱮ᱾ ᱩᱱᱤᱭᱟᱜ ᱧᱮᱞᱛᱮ, ᱵᱮᱱᱟᱣᱛᱮ, ᱛᱟᱨᱟᱥ ᱛᱮ, ᱢᱚᱪᱟ ᱠᱷᱚᱱᱛᱮ, ᱥᱟᱹᱜᱟᱹᱭ ᱛᱮ ᱡᱚᱛᱷᱟᱛ ᱯᱮᱨᱮᱡ ᱟᱠᱟᱱ ᱡᱤᱣᱤ ᱠᱚᱣᱟᱜ ᱟᱹᱭᱠᱟᱹᱣ ᱦᱤᱡᱩᱜᱼᱟ᱾ ᱱᱚᱝᱠᱟᱱ ᱜᱤᱫᱟᱹᱨ ᱠᱚᱜᱮ ᱵᱟᱵᱟ ᱥᱟᱶ ᱦᱚᱸ ᱟᱨ ᱜᱟᱛᱮ ᱦᱚᱸ ᱰᱚᱵᱚᱞ ᱟᱹᱭᱠᱟᱹᱣ ᱦᱩᱭᱩᱜᱼᱟ᱾ ᱱᱤᱡᱮᱨᱟᱜ ᱥᱟᱹᱜᱩᱱ ᱨᱮ ᱡᱚᱛᱷᱟᱛ ᱥᱟᱶᱛᱮ ᱨᱮᱱᱟᱜ ᱟᱹᱭᱠᱟᱹᱣ ᱠᱚᱨᱟᱣ ᱟᱨ ᱥᱮᱵᱟ ᱨᱮ ᱥᱟᱹᱦᱤ ᱜᱟᱛᱮ ᱩᱱᱩᱭᱦᱟᱹᱨ ᱛᱟᱭ᱾ ᱱᱚᱣᱟ ᱵᱟᱱᱟᱨ ᱟᱹᱭᱠᱟᱹᱣ, ᱱᱚᱣᱟ ᱵᱟᱱᱟᱨ ᱟᱹᱭᱠᱟᱹᱣ, ᱜᱟᱛᱮ ᱟᱨ ᱥᱟᱶ ᱨᱮ ᱛᱟᱦᱮᱱ ᱟᱹᱱᱤᱡ ᱵᱟᱵᱟ ᱥᱚᱢᱟᱱ ᱥᱟᱹᱠᱷᱤ ᱢᱮᱱᱮᱫ ᱵᱷᱮᱜᱟᱨ ᱟᱨ ᱟᱹᱰᱤ ᱪᱮᱦᱨᱟᱭ ᱵᱮᱱᱟᱣᱟ᱾ ᱵᱟᱵᱟ ᱥᱚᱢᱟᱱ ᱟᱹᱰᱤ ᱵᱷᱮᱜᱟᱨ ᱟᱨ ᱟᱹᱰᱤ ᱪᱮᱦᱨᱟᱭ ᱵᱮᱱᱟᱣᱟ᱾ ᱡᱮᱞᱮᱠᱟ ᱞᱤᱴᱟᱹ ᱵᱟᱵᱟ ᱯᱮ ᱧᱮᱞ ᱟᱠᱟᱫᱮ ᱠᱷᱟᱱ ᱜᱮ ᱵᱟᱵᱟ ᱟᱨ ᱟᱯᱮ ᱢᱤᱫ ᱛᱮ ᱛᱚᱯᱚᱞ ᱨᱩᱯ ᱨᱮᱯᱮ ᱟᱹᱭᱠᱟᱹᱣ ᱟᱠᱟᱫᱼᱟ ᱟᱨ ᱯᱮ ᱟᱹᱭᱠᱟᱹᱣ ᱚᱪᱚ ᱟᱠᱟᱫ ᱠᱚᱣᱟ᱾ ᱛᱚᱯᱚᱞ ᱨᱩᱯ ᱫᱚ ᱚᱠᱚᱭ ᱦᱚᱸ ᱵᱟᱝ ᱠᱚ ᱵᱷᱮᱜᱟᱨ ᱫᱟᱲᱮᱭᱟᱜᱼᱟ᱾ ᱛᱚᱯᱚᱞ ᱨᱩᱯ ᱫᱚ ᱚᱠᱚᱭ ᱦᱚᱸ ᱵᱟᱝ ᱠᱚ ᱵᱷᱮᱜᱟᱨ ᱫᱟᱲᱮᱭᱟᱜᱼᱟ᱾ ᱱᱚᱝᱠᱟᱱ ᱥᱩᱯᱩᱛ ᱜᱤᱫᱟᱹᱨ ᱠᱚᱜᱮ ᱛᱚᱯᱚᱞ ᱠᱚ ᱟᱹᱭᱠᱟᱹᱣ ᱫᱟᱲᱮᱭᱟᱜᱼᱟ᱾ ᱱᱚᱝᱠᱟᱱ ᱥᱩᱯᱩᱛ ᱜᱤᱫᱽᱨᱟᱹ ᱠᱚᱜᱮ ᱛᱚᱯᱚᱞ ᱠᱚ ᱟᱹᱭᱠᱟᱹᱣ ᱫᱟᱲᱮᱭᱟᱜᱼᱟ᱾ ᱚᱠᱟ ᱫᱟᱲᱮ ᱦᱚᱸ ᱜᱮ ᱵᱟᱹᱱᱩᱜᱼᱟ ᱵᱷᱮᱜᱟᱨ ᱫᱟᱲᱮᱭᱟᱜᱼᱟ᱾ ᱚᱠᱟ ᱫᱟᱲᱮ ᱦᱚᱸ ᱜᱮ ᱵᱟᱹᱱᱩᱜᱼᱟ ᱡᱮ ᱚᱱᱟ ᱫᱟᱲᱮᱛᱮ ᱜᱤᱫᱟᱹᱨ ᱠᱚ ᱛᱚᱯᱚᱞ ᱠᱷᱚᱱ ᱠᱚ ᱵᱷᱮᱜᱟᱨ ᱫᱟᱲᱮᱭᱟᱠᱚᱣᱟ᱾ ᱟᱪᱪᱷᱟ, ᱢᱤᱴᱷᱟᱹ ᱢᱤᱴᱷᱟᱹ ᱟᱫ ᱞᱮᱱ ᱠᱚ ᱧᱟᱢ ᱨᱩᱣᱟᱹᱲ ᱜᱤᱫᱟᱹᱨ ᱠᱚᱴᱷᱮᱱ ᱵᱟᱵᱟ ᱫᱟᱫᱟ ᱛᱟᱹᱠᱤᱱᱟᱜ ᱩᱭᱦᱟᱹᱨ ᱫᱩᱞᱟᱹᱲ ᱟᱨ ᱥᱟᱹᱜᱩᱱ ᱥᱮᱛᱟᱜ ᱨᱮᱱᱟᱜ ᱥᱟᱹᱜᱩᱱ ᱡᱚᱦᱟᱨ᱾ ᱡᱤᱣᱤ ᱟᱯᱟᱛ ᱨᱮᱱ ᱡᱤᱣᱤ ᱜᱤᱫᱟᱹᱨ ᱠᱚᱴᱷᱮᱱ ᱟᱹᱰᱤ ᱟᱹᱰᱤ ᱛᱷᱩᱢ ᱡᱚᱦᱟᱨ, ᱛᱷᱩᱢ ᱡᱚᱦᱟᱨ, ᱛᱷᱩᱢ ᱡᱚᱦᱟᱨ᱾ ᱡᱤᱣᱤ ᱜᱤᱫᱟᱹᱨ ᱠᱚᱨᱮᱱ ᱡᱤᱣᱤ ᱟᱯᱟᱛ ᱴᱷᱮᱱ ᱯᱟᱹᱣᱲᱤ ᱪᱮᱛᱟᱱ ᱯᱟᱹᱣᱲᱤ ᱜᱩᱱ ᱢᱟᱱᱟᱣ ᱟᱛᱷᱟᱢ ᱫᱩᱞᱟᱹᱲ ᱡᱚᱦᱟᱨ, ᱫᱩᱞᱟᱹᱲ ᱡᱚᱦᱟᱨ, ᱫᱩᱞᱟᱹᱲ ᱡᱚᱦᱟᱨ᱾ ᱛᱷᱩᱢ ᱢᱮᱱᱟᱜᱼᱟ, ᱜᱮᱭᱟᱱ ᱫᱚ ᱢᱟᱨᱥᱟᱞ ᱟᱨ ᱢᱟᱨᱥᱟᱞ ᱚᱲᱟᱜ ᱨᱮᱱᱟᱜ ᱨᱩᱯ ᱛᱮ ᱚᱠᱛᱚ ᱨᱮ ᱠᱟᱹᱢᱤ ᱨᱮ ᱞᱟᱜᱟᱣᱟᱱᱤᱡ ᱜᱮᱭᱟᱱᱤ ᱟᱢ ᱡᱤᱣᱤ ᱵᱷᱟᱹᱵᱤᱜ ᱢᱮ᱾ ᱜᱮᱭᱟᱱ ᱫᱚ ᱢᱟᱨᱥᱟᱞ ᱟᱨ ᱢᱟᱨᱥᱟᱞ ᱚᱲᱟᱜ ᱨᱮᱱᱟᱜ ᱨᱩᱯ ᱛᱮ ᱚᱠᱛᱚ ᱨᱮ ᱠᱟᱹᱢᱤ ᱨᱮ ᱞᱟᱜᱟᱣᱟᱱᱤᱡ ᱜᱮᱭᱟᱱᱤ ᱟᱢ ᱡᱤᱣᱤ ᱵᱷᱟᱹᱵᱤᱜ ᱢᱮ᱾ ᱜᱮᱭᱟᱱ ᱢᱮᱱᱮᱫ ᱟᱹᱠᱤᱞ, ᱟᱨ ᱟᱹᱠᱤᱞ ᱜᱮ ᱢᱟᱨᱥᱟᱞ ᱛᱟᱨᱟᱥ ᱠᱚ ᱢᱮᱛᱟᱜᱼᱟ᱾ ᱟᱹᱠᱤᱞ ᱜᱮ ᱢᱟᱨᱥᱟᱞ ᱛᱟᱨᱟᱥ ᱠᱚ ᱢᱮᱛᱟᱜᱼᱟ᱾ ᱡᱚᱠᱷᱮᱡ ᱜᱮ ᱢᱟᱨᱥᱟᱞ ᱢᱮᱱᱮᱫ ᱛᱟᱨᱟᱥ ᱨᱮᱱᱟᱜ ᱱᱚᱣᱟ ᱫᱚ ᱵᱷᱩᱞ ᱠᱟᱱᱟ, ᱱᱚᱣᱟ ᱫᱚ ᱴᱷᱤᱠ ᱠᱟᱱᱟ, ᱱᱚᱣᱟ ᱫᱚ ᱧᱩᱛᱟᱹᱛ ᱠᱟᱱᱟ, ᱱᱚᱣᱟ ᱫᱚ ᱢᱟᱨᱥᱟᱞ ᱠᱟᱱᱟ, ᱱᱚᱣᱟ ᱫᱚ ᱵᱟᱹᱲᱤᱡ ᱠᱟᱱᱟ, ᱱᱚᱣᱟ ᱫᱚ ᱱᱟᱯᱟᱭ ᱠᱟᱱᱟ᱾ ᱛᱚ ᱢᱟᱨᱥᱟᱞ ᱟᱨ ᱟᱹᱠᱤᱞ ᱛᱮ ᱯᱮᱨᱮᱡ ᱡᱤᱣᱤ ᱛᱤᱥ ᱦᱚᱸ ᱧᱩᱛᱟᱹᱛ ᱨᱮ ᱵᱟᱭ ᱛᱟᱦᱮᱸ ᱫᱟᱲᱮᱭᱟᱜᱼᱟ᱾ ᱡᱩᱫᱤ ᱧᱩᱛᱟᱹᱛ ᱵᱩᱡᱽ ᱠᱟᱛᱮ ᱦᱚᱸ ᱧᱩᱛᱟᱹᱛ ᱨᱮᱜᱮᱭ ᱛᱟᱦᱮᱱᱟ, ᱩᱱᱤ ᱫᱚ ᱜᱮᱭᱟᱱᱤ ᱥᱮ ᱵᱩᱡᱷᱟᱹᱣᱟᱱᱤᱡ ᱫᱚ ᱵᱟᱝ ᱠᱚ ᱢᱮᱛᱟᱭᱟ᱾ ᱜᱮᱭᱟᱱᱟᱱᱤᱡ ᱡᱤᱣᱤ ᱫᱚ ᱛᱤᱥ ᱦᱚᱸ ᱵᱟᱹᱲᱤᱡ ᱠᱟᱹᱢᱤ ᱨᱮ ᱵᱟᱹᱲᱤᱡ ᱩᱭᱦᱟᱹᱨ ᱨᱮ ᱥᱮ ᱥᱚᱵᱷᱟᱵ ᱥᱚᱝᱥᱠᱟᱨ ᱛᱮ ᱞᱚᱴᱚᱯᱚᱴᱚ ᱵᱟᱝ ᱮ ᱛᱟᱦᱮᱸ ᱫᱟᱲᱮᱭᱟᱜᱼᱟ᱾ ᱥᱚᱵᱷᱟᱵ ᱥᱚᱝᱥᱠᱟᱨ ᱛᱮ ᱞᱚᱴᱚᱯᱚᱴᱚ ᱵᱟᱝ ᱮ ᱛᱟᱦᱮᱸ ᱫᱟᱲᱮᱭᱟᱜᱼᱟ᱾ ᱦᱤᱛᱞᱟᱹᱭ ᱢᱮᱱᱟᱜᱼᱟ ᱦᱤᱨᱳ ᱯᱟᱴ ᱵᱟᱡᱟᱣ ᱞᱟᱹᱜᱤᱫ ᱛᱮ ᱡᱤᱨᱳ ᱵᱟᱵᱟ ᱥᱟᱶ ᱛᱚᱯᱚᱞ ᱠᱟᱛᱮ ᱛᱟᱦᱮᱱ ᱯᱮ᱾ ᱡᱟᱦᱟᱸᱭ ᱦᱤᱨᱳ ᱵᱮᱱᱟᱣ ᱥᱟᱱᱟᱭᱮᱫ ᱯᱮᱭᱟ, ᱴᱤᱰᱟᱹᱜ ᱨᱩᱯ ᱵᱟᱵᱟ ᱥᱟᱶ ᱛᱚᱯᱚᱞ ᱛᱟᱦᱮᱱ ᱯᱮ᱾ ᱛᱚᱵᱮ ᱟᱹᱱᱤᱡ ᱜᱮ ᱦᱤᱨᱳ ᱯᱮ ᱵᱮᱱᱟᱣ ᱫᱟᱲᱮᱭᱟᱜᱼᱟ᱾ ᱦᱤᱨᱳ ᱯᱟᱴ ᱵᱟᱡᱟᱣ ᱞᱟᱹᱜᱤᱫ ᱛᱮ ᱡᱤᱨᱳ ᱵᱟᱵᱟ ᱥᱟᱶ, ᱢᱟᱱᱮ ᱴᱤᱰᱟᱹᱜ ᱵᱟᱵᱟ ᱥᱟᱶ ᱛᱚᱯᱚᱞ ᱠᱟᱛᱮ ᱛᱟᱦᱮᱱ ᱯᱮ᱾ ᱟᱢ ᱥᱟᱱᱛᱤ᱾ ᱟᱸᱡᱚᱢ ᱠᱮᱜᱼᱟ ᱵᱚᱱ ᱵᱤᱱᱛᱤ ᱢᱩᱨᱟᱹᱞᱤ᱾ ᱛᱮᱦᱮᱧ ᱫᱚ ᱱᱩᱱᱟᱹᱜ ᱜᱮ, ᱟᱨᱦᱚᱸ ᱵᱚᱱ ᱦᱤᱡᱩᱜᱼᱟ ᱫᱚᱥᱟᱨ ᱛᱮ᱾ ᱢᱟ ᱮᱱᱠᱷᱟᱱ ᱥᱟᱱᱟᱢ ᱠᱚᱜᱮ ᱥᱟᱹᱜᱩᱱ ᱥᱮᱛᱟᱜ ᱨᱮᱱᱟᱜ ᱥᱟᱹᱜᱩᱱ ᱡᱚᱦᱟᱨ᱾ ᱟᱢ ᱥᱟᱱᱛᱤ᱾